ᱱᱚᱜᱼᱚ ᱱᱚᱝᱠᱟ ᱢᱩᱥᱠᱤᱞ ᱵᱩᱡᱷᱟᱹᱜᱼᱟ ᱡᱚᱠᱷᱚᱱ ᱵᱟᱹᱦᱩ ᱠᱚ ᱵᱟᱠᱚ ᱛᱟᱦᱮᱱ ᱠᱷᱟᱱ᱾ ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱱᱤᱛᱚᱜ ᱵᱟᱡᱟᱜ ᱠᱟᱱᱟ 6:30᱾ ᱵᱮᱨᱮᱫ ᱫᱚ ᱟᱹᱰᱤ ᱞᱟᱦᱟ ᱨᱮᱜᱮᱧ ᱵᱮᱨᱮᱫ ᱞᱮᱱ ᱛᱟᱦᱮᱱᱟ, 5 ᱵᱟᱡᱮ ᱥᱮᱱ᱾ ᱞᱮᱠᱤᱱ ᱚᱱᱟ ᱵᱷᱤᱰᱤᱭᱳ ᱮᱰᱤᱴᱤᱝ ᱪᱚᱠᱠᱚᱨ ᱨᱮᱜᱮ ᱤᱧ ᱱᱤᱛᱚᱜ ᱱᱟᱧ ᱦᱮᱡ ᱫᱟᱲᱮᱭᱟᱜ ᱠᱟᱱᱟ᱾ ᱪᱤᱠᱟᱹᱛᱮ ᱵᱷᱤᱰᱤᱭᱳ ᱡᱚᱛᱚ ᱠᱷᱚᱱ ᱞᱟᱦᱟ ᱮᱰᱤᱴ ᱦᱩᱭᱩᱜᱼᱟ, ᱟᱨ ᱧᱤᱫᱟᱹ ᱫᱚ ᱵᱮᱥᱤ ᱵᱟᱹᱧ ᱮᱰᱤᱴ ᱫᱟᱲᱮᱭᱟᱜᱼᱟ᱾ ᱪᱤᱠᱟᱹᱛᱮ ᱟᱹᱰᱤ ᱟᱹᱲᱥᱟᱹ ᱫᱷᱟᱨᱟ ᱜᱤᱧ ᱵᱩᱡᱷᱟᱹᱣᱟ, ᱢᱟᱱᱮ ᱟᱫᱷᱟ ᱜᱷᱚᱱᱴᱟ ᱜᱟᱱᱤᱧ ᱮᱰᱤᱴᱟ᱾ ᱛᱚ ᱟᱨ ᱥᱮᱛᱟᱜ ᱫᱚ ᱚᱱᱠᱟᱧ ᱠᱤ ᱵᱷᱤᱰᱤᱭᱳ ᱰᱟᱞᱟᱣ ᱛᱮᱜᱮ ᱦᱩᱭᱩᱜᱼᱟ 8:30 ᱵᱟᱡᱮ᱾ ᱛᱚ ᱡᱟᱦᱟᱸ ᱞᱮᱠᱟᱛᱮ 7:30 ᱭᱟ ᱯᱷᱤᱨ 8 ᱵᱟᱡᱮ ᱛᱮ ᱠᱚᱢᱯᱞᱤᱴ ᱜᱮ ᱦᱩᱭᱩᱜ ᱛᱤᱧᱟᱹ ᱵᱷᱤᱰᱤᱭᱳ᱾ ᱪᱤᱠᱟᱹᱛᱮ ᱟᱯᱞᱳᱰᱤᱝ ᱨᱮᱦᱚᱸ ᱴᱟᱭᱤᱢ ᱦᱟᱛᱟᱣ ᱜᱮᱭᱟ, ᱱᱚᱰᱮ ᱱᱮᱴᱣᱟᱨᱠᱤᱝ ᱨᱮᱭᱟᱜ ᱮᱭᱥᱮ ᱵᱷᱤ ᱯᱨᱚᱵᱞᱮᱢ ᱢᱮᱱᱟᱜ ᱜᱮᱭᱟ᱾ ᱟᱨ ᱛᱮᱦᱮᱧ ᱱᱚᱣᱟ ᱵᱷᱤᱰᱤᱭᱳ ᱨᱤᱧ ᱫᱮᱠᱷᱟᱣ ᱯᱮ ᱛᱟᱦᱮᱱᱟ ᱠᱤ ᱤᱧ ᱢᱟᱢᱟ ᱚᱲᱟᱜ ᱨᱮ ᱥᱮᱛᱟᱜ ᱠᱷᱚᱱ ᱟᱫᱷᱤᱠᱛᱟᱨ ᱤᱧ ᱪᱮᱫ ᱤᱧ ᱪᱤᱠᱟᱹᱭᱟ᱾ ᱮᱭᱥᱮ ᱵᱷᱤ ᱥᱮᱛᱟᱜ ᱥᱮᱛᱟᱜ ᱫᱚ ᱱᱚᱛᱮ ᱞᱮ ᱦᱤᱡᱩᱜᱼᱟ ᱵᱟᱜᱟᱱ ᱥᱮᱱ᱾ ᱪᱤᱠᱟᱹᱛᱮ ᱵᱮᱥᱤ ᱫᱚ ᱵᱟᱝ ᱡᱷᱟᱹᱞᱟ, ᱵᱟᱜᱟᱱ ᱫᱚ ᱟᱹᱰᱤ ᱥᱩᱨ ᱜᱮᱭᱟ᱾ ᱵᱟᱜᱟᱱ ᱥᱮᱱ ᱫᱚ ᱚᱱᱟ ᱠᱷᱟᱹᱛᱤᱨ ᱫᱟᱹᱛᱟᱹᱱᱤ ᱯᱮᱴᱮᱡ, ᱪᱤᱠᱟᱹᱛᱮ ᱤᱧ ᱵᱨᱟᱥ ᱵᱟᱹᱧ ᱟᱹᱜᱩ ᱟᱠᱟᱫᱼᱟ᱾ ᱟᱨ ᱢᱟᱢᱟ ᱚᱲᱟᱜ ᱨᱮᱫᱚ ᱚᱞᱨᱮᱰᱤ ᱵᱟᱛᱷᱨᱩᱢ ᱠᱚ ᱢᱮᱱᱟᱜ ᱜᱮᱭᱟ᱾ ᱟᱨ ᱟᱞᱮ ᱚᱲᱟᱜ ᱨᱮᱦᱚᱸ ᱞᱮ ᱵᱮᱱᱟᱣ ᱦᱚᱪᱚᱭᱟ ᱦᱟᱸᱜ, ᱞᱮᱠᱤᱱ ᱟᱞᱮ ᱞᱮ ᱢᱚᱱᱮ ᱠᱟᱜᱼᱟ ᱠᱤ ᱢᱤᱫ ᱫᱷᱟᱣ ᱛᱮᱞᱮ ᱵᱮᱱᱟᱣ ᱦᱚᱪᱚᱭᱟ ᱡᱚᱠᱷᱚᱱ ᱜᱮ ᱚᱲᱟᱜ ᱞᱮ ᱵᱮᱱᱟᱣᱟ᱾ ᱛᱚ ᱚᱱᱟ ᱨᱮᱭᱟᱜ ᱯᱞᱮᱱᱤᱝ ᱠᱚᱦᱚᱸ ᱪᱟᱞᱟᱜ ᱠᱟᱱᱟ ᱞᱚᱜᱚᱱ ᱜᱮ ᱦᱟᱸᱜ, ᱠᱟᱹᱡ ᱦᱟᱞᱠᱟ ᱴᱟᱭᱤᱢᱮ ᱦᱟᱛᱟᱣᱟ᱾ ᱱᱚᱛᱮ ᱫᱚ ᱮᱠᱮᱱ ᱠᱟᱹᱥᱤᱭᱟᱹ ᱜᱮ ᱢᱮᱱᱟᱜᱼᱟ ᱟᱫᱷᱤᱠᱛᱟᱨ, ᱞᱮᱠᱤᱱ ᱠᱟᱹᱥᱤᱭᱟᱹ ᱛᱮᱦᱚᱸ ᱞᱮ ᱫᱟᱹᱛᱟᱹᱱᱤ ᱵᱟᱲᱟᱜ ᱜᱮᱭᱟ᱾ ᱤᱧ ᱫᱚ ᱟᱹᱰᱤ ᱵᱟᱨ ᱜᱤᱧ ᱫᱟᱹᱛᱟᱹᱱᱤ ᱠᱟᱱᱟ᱾ ᱜᱤᱫᱽᱨᱟᱹ ᱠᱷᱚᱱ ᱛᱟᱦᱮᱸ ᱛᱟᱦᱮᱸ ᱛᱮ ᱱᱚᱰᱮ ᱟᱫᱟᱛ ᱠᱟᱱ ᱛᱤᱧᱟᱹ ᱠᱟᱹᱥᱤᱭᱟᱹ ᱭᱟ ᱯᱷᱤᱨ ᱱᱤᱢ ᱛᱮᱦᱚᱸᱧ ᱫᱟᱹᱛᱟᱹᱱᱤᱜ ᱜᱮᱭᱟ᱾ ᱛᱚ ᱡᱟᱦᱟᱸ ᱜᱮᱞᱮ ᱧᱟᱢᱟ ᱚᱱᱟ ᱛᱮᱜᱮ ᱞᱮ ᱫᱟᱹᱛᱟᱹᱱᱤᱜᱼᱟ᱾ ᱢᱟᱱᱮ ᱠᱟᱹᱥᱤᱭᱟᱹ ᱫᱚ ᱟᱫᱷᱤᱠᱛᱟᱨ ᱢᱮᱱᱟᱜᱼᱟ ᱱᱚᱣᱟ ᱮᱨᱤᱭᱟ ᱨᱮ, ᱛᱚ ᱚᱱᱟ ᱠᱷᱟᱹᱛᱤᱨ ᱜᱮ ᱟᱫᱷᱤᱠᱛᱟᱨ ᱦᱚᱲ ᱠᱟᱹᱥᱤᱭᱟᱹ ᱛᱮᱦᱚᱸ ᱠᱚ ᱫᱟᱹᱛᱟᱹᱱᱤᱜ ᱜᱮᱭᱟ᱾ ᱛᱚ ᱤᱧ ᱦᱚᱸ ᱠᱟᱹᱥᱤᱭᱟᱹ ᱛᱮᱧ ᱫᱟᱹᱛᱟᱹᱱᱤᱜ ᱜᱮᱭᱟ ᱟᱨ ᱱᱤᱢ ᱛᱮ᱾ ᱦᱚᱞᱟ ᱢᱟᱦᱫᱮᱨ ᱫᱚ ᱱᱤᱢ ᱛᱮᱜᱮᱧ ᱫᱟᱹᱛᱟᱹᱱᱤᱜ ᱠᱟᱱ ᱛᱟᱦᱮᱱᱟ᱾ ᱦᱚᱞᱟ ᱢᱟᱦᱫᱮᱨ ᱫᱚ ᱱᱚᱣᱟ ᱠᱚᱨᱮ ᱫᱚ ᱵᱟᱹᱧ ᱦᱮᱡ ᱵᱟᱲᱟ ᱟᱠᱟᱱ ᱛᱟᱦᱮᱱᱟ, ᱛᱮᱦᱮᱧ ᱜᱤᱧ ᱦᱤᱡᱩᱜ ᱠᱟᱱ ᱛᱟᱦᱮᱱᱟ ᱫᱟᱹᱛᱟᱹᱱᱤ ᱞᱟᱹᱜᱤᱫ ᱛᱮ᱾ ᱪᱤᱠᱟᱹᱛᱮ ᱟᱯᱮ ᱠᱚᱧ ᱫᱮᱠᱷᱟᱣ ᱟᱯᱮ ᱠᱟᱱᱟ ᱠᱤ ᱤᱧᱟᱹᱜ ᱢᱟᱢᱚ ᱚᱲᱟᱜ ᱨᱮ ᱤᱧ ᱞᱟᱦᱟ ᱪᱮᱫ ᱠᱚᱧ ᱪᱤᱠᱟᱹ ᱵᱟᱲᱟᱭ ᱛᱟᱦᱮᱱᱟ᱾ ᱢᱟᱢᱚ ᱚᱲᱟᱜ ᱢᱩᱪᱟᱹᱫ ᱨᱮ ᱱᱚᱝᱠᱟ ᱩᱞ ᱫᱟᱨᱮ ᱢᱮᱱᱟᱜᱼᱟ᱾ ᱱᱚᱣᱟ ᱡᱟᱦᱟᱸ ᱩᱞ ᱯᱮ ᱧᱮᱞ ᱧᱟᱢ ᱮᱫᱟ, ᱚᱱᱟ ᱫᱚ ᱟᱹᱰᱤ ᱜᱮ ᱥᱤᱵᱤᱞᱟ᱾ ᱟᱨ ᱱᱮᱛᱟᱨ ᱦᱚᱸ ᱜᱤᱫᱽᱨᱟᱹ ᱠᱚ ᱱᱚᱰᱮ ᱠᱩᱢᱵᱽᱲᱩ ᱠᱚ ᱦᱤᱡᱩᱜᱼᱟ ᱠᱤ ᱱᱚᱰᱮᱱᱟᱜ ᱩᱞ ᱵᱟᱜᱟᱣ ᱠᱟᱛᱮ ᱦᱟᱱᱛᱮ ᱨᱮ ᱡᱚᱢ ᱦᱩᱭᱩᱜᱼᱟ᱾ ᱛᱚ ᱛᱚ ᱢᱤᱫᱴᱟᱝ ᱴᱟᱭᱤᱢ ᱛᱟᱦᱮᱸ ᱠᱟᱱ ᱛᱟᱦᱮᱱᱟ, ᱟᱞᱮ ᱦᱚᱸᱞᱮ ᱚᱱᱠᱟ ᱵᱟᱲᱟᱭ ᱛᱟᱦᱮᱱᱟ, ᱞᱮᱠᱤᱱ ᱱᱤᱛᱚᱜ ᱫᱚ ᱮᱠᱫᱚᱢ ᱜᱮ ᱵᱟᱝ ᱜᱮ᱾ ᱟᱨ ᱠᱩᱞᱦᱤ ᱢᱩᱪᱟᱹᱫ ᱨᱮ ᱢᱤᱫᱴᱟᱝ ᱜᱟᱹᱰᱭᱟᱹ ᱢᱮᱱᱟᱜᱼᱟ, ᱡᱚ ᱠᱤ ᱫᱟᱜ ᱫᱤᱱ ᱫᱚ ᱫᱚᱢᱮ ᱞᱮ ᱯᱟᱭᱨᱟᱜ ᱛᱟᱦᱮᱱᱟ᱾ ᱛᱚᱧ ᱫᱮᱠᱷᱟᱣ ᱟᱯᱮ ᱠᱟᱱ ᱛᱟᱵᱚᱱᱟ ᱚᱱᱟ ᱦᱚᱸ᱾ ᱛᱚ ᱱᱚᱜᱼᱚ ᱱᱟ ᱠᱟᱱᱟ ᱚᱱᱟ ᱜᱟᱹᱰᱭᱟᱹ ᱫᱚ᱾ ᱛᱚ ᱫᱟᱜ ᱠᱚ ᱡᱚᱠᱷᱚᱱ ᱫᱚᱢᱮ ᱜᱮ ᱫᱟᱜᱟᱭ, ᱛᱚ ᱱᱚᱰᱮ ᱟᱹᱰᱤ ᱜᱟᱱ ᱜᱮ ᱯᱮᱨᱮᱡᱚᱜᱼᱟ᱾ ᱛᱚ ᱦᱟᱱᱮ ᱦᱟᱱᱟ ᱪᱮᱛᱟᱱ ᱠᱷᱚᱱ ᱦᱚᱸᱞᱮ ᱫᱚᱱ ᱜᱮ ᱛᱟᱦᱮᱱᱟ, ᱱᱚᱣᱟᱴᱟᱜ ᱪᱮᱛᱟᱱ ᱠᱷᱚᱱ ᱞᱮ ᱫᱚᱱ ᱛᱟᱦᱮᱱᱟ᱾ ᱛᱚ ᱟᱹᱰᱤ ᱜᱮᱞᱮ ᱢᱚᱥᱛᱤ ᱵᱟᱲᱟᱭ ᱛᱟᱦᱮᱱᱟ᱾ ᱯᱷᱤᱨ ᱚᱱᱟ ᱰᱟᱹᱦᱤ ᱠᱟᱱᱟ ᱡᱟᱦᱟᱸ ᱨᱮ ᱠᱨᱤᱠᱮᱴ ᱞᱮ ᱠᱷᱮᱞᱟ, ᱟᱨ ᱱᱚᱜᱼᱚᱭ ᱠᱟᱱᱟ ᱟᱹᱛᱩ ᱡᱟᱥᱴ ᱥᱩᱨ ᱨᱮᱜᱮ᱾ ᱟᱨ ᱱᱚᱣᱟ ᱠᱟᱱᱟ ᱢᱟᱢᱚ ᱚᱲᱟᱜ, ᱵᱟᱨ ᱛᱟᱞᱟ ᱵᱟᱞᱟ᱾ ᱞᱟᱫᱷᱱᱟ ᱟᱹᱛᱩ ᱨᱮᱫᱚ ᱱᱚᱣᱟ ᱜᱮ ᱱᱚᱝᱠᱟᱱᱟᱜ ᱚᱲᱟᱜ ᱠᱟᱱᱟ, ᱵᱟᱨ ᱛᱟᱞᱟ ᱫᱚ ᱵᱟᱹᱱᱩᱜᱼᱟ, ᱵᱮᱱᱟᱣ ᱠᱚ ᱵᱮᱱᱟᱣ ᱟᱠᱟᱫ ᱚᱱᱠᱟ᱾ ᱩᱛᱨᱟ ᱢᱮᱱᱟᱜᱼᱟ, ᱡᱚ ᱠᱤ ᱠᱚ ᱟᱰᱰᱟ ᱵᱟᱲᱟᱭᱟ ᱠᱚᱲᱟ ᱠᱚ᱾ ᱱᱚᱛᱮ ᱨᱮ ᱯᱚᱦᱚᱞ ᱢᱮᱱᱟᱜᱼᱟ, ᱡᱚ ᱠᱤ ᱠᱚ ᱟᱰᱰᱟ ᱵᱟᱲᱟᱭᱟ ᱱᱚᱰᱮ ᱦᱚᱸ ᱧᱤᱫᱟᱹ 8ᱴᱟ 10ᱴᱟ ᱫᱷᱟᱹᱨᱤᱡ, ᱥᱤᱧ ᱢᱟᱨᱥᱟᱞ ᱦᱚᱸ 7-8 ᱫᱷᱟᱹᱨᱤᱡ, ᱞᱮᱠᱤᱱ ᱛᱮᱦᱮᱧ ᱫᱚ ᱵᱟᱹᱱᱩᱜ ᱠᱚᱣᱟ᱾ ᱱᱚᱣᱟ ᱠᱟᱱᱟ ᱵᱤᱴᱤᱭᱟᱜ ᱡᱷᱤᱞᱟᱹᱝ, ᱡᱚ ᱠᱤ ᱤᱧ ᱦᱚᱸ ᱱᱤᱛᱚᱜ ᱤᱧ ᱡᱷᱤᱞᱟᱹᱝᱚᱜᱼᱟ ᱟᱨᱤᱧ ᱫᱟᱹᱛᱟᱹᱱᱤᱜᱼᱟ᱾ ᱟᱢ ᱦᱚᱸ ᱤᱫᱤ ᱢᱮᱥᱮ ᱟᱹᱠᱷᱨᱤᱧ ᱵᱟᱠᱷᱟᱱ᱾ ᱛᱤᱱᱟᱹᱜ ᱵᱤᱞᱤ ᱠᱟᱱᱟ? ᱢᱤᱫᱴᱟᱝ ᱜᱮᱛᱚ ᱧᱮᱞᱚᱜ ᱠᱟᱱᱟ ᱵᱤᱞᱤ᱾ ᱚᱱᱟᱴᱟᱜ᱾ ᱦᱟᱱᱮ ᱪᱮᱛᱟᱱ ᱨᱮ ᱢᱤᱫᱴᱟᱝ᱾ ᱡᱟᱦᱟᱸ ᱛᱤᱱᱟᱹᱜ ᱫᱤᱱ ᱠᱷᱚᱱ ᱱᱚᱰᱮ ᱢᱤᱱᱟᱹᱧᱟ, ᱩᱱ ᱠᱷᱚᱱ ᱢᱤᱫ ᱫᱤᱱ ᱦᱚᱸ ᱞᱩᱜᱽᱲᱤ ᱟᱹᱣᱨᱤᱧ ᱥᱟᱯᱷᱟᱭᱟ᱾ ᱟᱨ ᱩᱱᱫᱤᱱ ᱢᱟ ᱥᱤᱢᱟ ᱜᱮ ᱥᱟᱯᱷᱟ ᱵᱟᱲᱟᱭ ᱛᱟᱦᱮᱱᱟ, ᱟᱨ ᱱᱤᱛᱚᱜ ᱢᱟ ᱟᱡ ᱦᱚᱸ ᱵᱟᱹᱱᱩᱜ ᱮᱭᱟ᱾ ᱛᱚ ᱡᱚᱛᱚ ᱞᱩᱜᱽᱲᱤ ᱤᱧ ᱜᱮ ᱥᱟᱯᱷᱟᱭ ᱦᱩᱭᱩᱜ ᱠᱟᱱ ᱛᱤᱧᱟᱹ᱾ ᱟᱨ ᱵᱨᱟᱥ ᱵᱟᱲᱟᱭᱱᱟᱹᱧ, ᱵᱨᱟᱥ ᱵᱟᱲᱟ ᱠᱟᱛᱮ ᱟᱹᱰᱤ ᱜᱷᱟᱹᱲᱤᱡ ᱜᱟᱛᱮ ᱠᱚ ᱥᱟᱶ ᱚᱱᱛᱮ ᱨᱮ ᱟᱰᱰᱟ ᱢᱟᱨ ᱦᱩᱭ ᱵᱟᱲᱟᱜ ᱠᱟᱱ ᱛᱟᱦᱮᱱᱟ᱾ ᱛᱚᱧ ᱢᱚᱱᱮ ᱠᱮᱫᱼᱟ ᱠᱤ ᱞᱚᱜᱚᱱ ᱫᱷᱟᱨᱟ ᱛᱩᱯᱩᱱ ᱦᱩᱭᱩᱜᱼᱟ, ᱪᱤᱠᱟᱹᱛᱮ ᱦᱚᱞᱟ ᱠᱷᱚᱱᱤᱧ ᱯᱞᱮᱱᱤᱝ ᱮᱫ ᱛᱟᱦᱮᱱᱟ ᱠᱤ ᱞᱩᱜᱽᱲᱤ ᱥᱚᱵᱚᱫ ᱨᱮᱭᱟᱜ, ᱞᱮᱠᱤᱱ ᱚᱱᱠᱟ ᱥᱚᱵᱚᱫ ᱜᱮ ᱵᱟᱹᱧ ᱫᱟᱲᱮᱭᱟᱜ ᱠᱟᱱ ᱛᱟᱦᱮᱱᱟ᱾ ᱛᱚ ᱛᱮᱦᱮᱧ ᱢᱚᱱᱮ ᱠᱮᱫᱼᱟ ᱠᱤ ᱵᱟᱝᱜᱮ, ᱛᱮᱦᱮᱧ ᱫᱚ ᱥᱮᱛᱟᱜ ᱩᱛᱟᱹᱨ ᱨᱮ ᱛᱩᱯᱩ ᱦᱩᱭᱩᱜᱼᱟ, ᱱᱤᱛᱚᱜ ᱵᱟᱡᱟᱜ ᱠᱟᱱᱟ 9:30 ᱵᱟᱡᱮ᱾ ᱛᱚ ᱛᱩᱯᱩ ᱵᱟᱲᱟ ᱠᱟᱛᱮ ᱫᱟᱠᱟ ᱠᱚ ᱡᱚᱢ ᱦᱩᱭᱩᱜᱼᱟ᱾ ᱱᱚᱣᱟ ᱡᱟᱦᱟᱸ ᱤᱭᱟᱨᱯᱷᱳᱱ ᱛᱤᱧ, ᱠᱟᱨᱮᱱᱴ ᱜᱮ ᱵᱟᱝ ᱦᱤᱡᱩᱜ ᱠᱟᱱᱟ, ᱪᱟᱨᱡᱽ ᱜᱮ ᱵᱟᱝ ᱪᱟᱨᱡᱚᱜ ᱠᱟᱱᱟ᱾ ᱥᱮ ᱵᱟᱨᱭᱟ ᱯᱮᱭᱟ ᱪᱟᱨᱡᱟᱨ ᱛᱮ ᱞᱟᱜᱟᱣ ᱠᱟᱛᱮ ᱚᱱᱠᱟ ᱯᱨᱚᱵᱞᱮᱢ ᱮᱫᱟᱭ᱾ ᱱᱚᱰᱮ ᱥᱤᱜᱽᱱᱮᱞ ᱜᱮ ᱵᱟᱭ ᱮᱢ ᱮᱫᱟ, ᱯᱩᱨᱟᱹ ᱞᱟᱜᱟᱣ ᱠᱟᱛᱮ ᱨᱮᱦᱚᱸ᱾ ᱟᱨ ᱫᱤᱱ ᱞᱟᱜᱟᱣ ᱮᱫᱟ᱾ ᱱᱤᱛᱚᱜ ᱤᱧ ᱟᱲᱟᱜ ᱜᱤᱰᱤ ᱠᱟᱜᱼᱟ ᱛᱚ ᱥᱤᱜᱽᱱᱮᱞ ᱮ ᱮᱢ ᱠᱮᱜᱼᱟ ᱠᱤ ᱪᱟᱨᱡᱚᱜ ᱠᱟᱱᱟ᱾ ᱪᱚᱞᱚ, ᱡᱟᱦᱟᱸ ᱞᱮᱠᱟᱛᱮ ᱪᱟᱨᱡᱽ ᱫᱚ ᱦᱩᱭᱩᱜ ᱠᱟᱱᱟ᱾ ᱮᱠ, ᱫᱩᱭ, ᱛᱤᱱ, ᱪᱟᱨ, ᱯᱟᱸᱪᱴᱤ᱾ ᱟᱨ ᱛᱮᱦᱮᱧᱟᱜ ᱢᱳᱥᱚᱢ ᱫᱚ ᱨᱤᱢᱤᱞ ᱨᱤᱢᱤᱞ ᱧᱚᱜ ᱜᱮᱭᱟ᱾ ᱟᱨ ᱥᱤᱛᱩᱝ ᱟᱭ ᱥᱮ ᱵᱟᱝ ᱜᱮ, ᱵᱟᱠᱷᱟᱱ ᱫᱚ ᱵᱚᱦᱩᱛ ᱯᱨᱚᱵᱞᱮᱢ, ᱛᱤᱨᱮ ᱨᱚᱦᱚᱲᱚᱜᱼᱟ᱾ ᱮᱭ, ᱦᱤᱡᱩᱜ ᱢᱮ᱾ ᱦᱤᱡᱩᱜ ᱢᱮ, ᱦᱤᱡᱩᱜ ᱢᱮ᱾ ᱪᱮᱫ? ᱪᱮᱫ ᱟᱫᱚ ᱴᱟᱠᱞᱟ ᱦᱟᱛᱮ ᱫᱟᱫᱟ? ᱟᱫᱚ ᱴᱩᱯᱤ ᱨᱮᱱᱟᱜ ᱜᱮ ᱵᱷᱤᱰᱤᱭᱳ ᱨᱮ ᱦᱤᱡᱩᱜᱼᱟ ᱥᱮ ᱪᱮᱫ? ᱴᱩᱯᱤ ᱫᱚ ᱵᱟᱝ, ᱯᱟᱧᱡᱟᱵᱤ ᱵᱚᱨᱚᱝ ᱵᱮᱱᱟᱜᱼᱟ ᱥᱮ ᱤᱭᱟᱹ, ᱡᱚ ᱵᱚᱞᱮ ᱥᱚ ᱱᱤᱦᱟᱞ᱾ ᱛᱮᱦᱮᱧᱟᱜ ᱵᱷᱤᱰᱤᱭᱳᱢ ᱧᱮᱞ ᱟᱠᱟᱫᱼᱟ ᱥᱮ ᱵᱟᱝ ᱜᱮ? ᱟᱨᱤᱧ ᱧᱮᱞᱟ᱾ ᱧᱮᱞ ᱢᱮ᱾ ᱢᱮᱱᱟᱜ ᱢᱮᱭᱟ ᱚᱸᱰᱮ ᱦᱟᱸᱜ᱾ ᱤᱧ ᱢᱮᱱᱟᱹᱧᱟ? ᱦᱮᱸ᱾ ᱪᱮᱫᱟᱜ? ᱵᱮᱥ ᱴᱷᱤᱠ ᱚᱸᱡᱽᱨᱟ ᱪᱟᱵᱟ ᱢᱟᱱᱮ ᱱᱚᱰᱮ᱾ ᱥᱚᱨᱚᱯ ᱛᱮ ᱥᱟᱯᱷᱟ ᱦᱩᱭᱩᱜᱼᱟ, ᱠᱟᱹᱡ ᱟᱥᱟᱱ ᱧᱚᱜᱚᱜᱼᱟ᱾ ᱟᱹᱰᱤᱜᱟᱱ ᱞᱩᱜᱽᱲᱤ ᱠᱚ ᱢᱮᱱᱟᱜᱼᱟ, ᱱᱚᱜᱼᱚᱭ ᱛᱚᱨᱟᱱ ᱰᱟᱥᱴᱵᱤᱱ ᱜᱮ᱾ ᱱᱚᱜᱼᱚ ᱱᱚᱝᱠᱟ ᱢᱩᱥᱠᱤᱞ ᱵᱩᱡᱷᱟᱹᱜᱼᱟ ᱡᱚᱠᱷᱚᱱ ᱵᱟᱹᱦᱩ ᱠᱚ ᱵᱟᱠᱚ ᱛᱟᱦᱮᱱ ᱠᱷᱟᱱ, ᱪᱮᱫ ᱯᱮ ᱪᱤᱠᱟᱹ ᱫᱟᱲᱮᱭᱟᱜᱼᱟ? ᱟᱨ ᱦᱟᱨᱮᱠ ᱰᱟᱺᱜᱩᱣᱟᱹ ᱠᱚᱲᱟ ᱢᱟ ᱰᱮᱞᱤ ᱠᱚ ᱠᱟᱹᱢᱤᱭᱮᱫᱟ, ᱞᱮᱠᱤᱱ ᱟᱞᱮ ᱥᱚᱵ ᱠᱚᱫᱚ ᱡᱟᱦᱟᱸ ᱛᱤᱥ ᱠᱚᱨᱮ ᱱᱚᱝᱠᱟ, ᱤᱧ ᱢᱟ ᱣᱮᱥᱮ ᱵᱷᱤ ᱞᱩᱜᱽᱲᱤ ᱵᱮᱥᱤ ᱵᱟᱹᱧ ᱥᱟᱯᱷᱟ ᱵᱟᱲᱟᱭᱟ, ᱵᱟᱹᱦᱩ ᱜᱮ ᱥᱟᱯᱷᱟᱭ ᱛᱤᱧᱟ᱾ ᱞᱮᱠᱤᱱ ᱡᱟᱦᱟᱸ ᱛᱤᱥ ᱚᱸᱰᱮ ᱪᱟᱞᱟᱜ ᱠᱷᱟᱱ ᱢᱟ ᱢᱚᱡᱽᱵᱩᱨᱟᱱ ᱥᱟᱯᱷᱟ ᱜᱮ ᱦᱩᱭᱩᱜᱼᱟ᱾ ᱟᱨ ᱟᱹᱰᱤ ᱫᱤᱱ ᱠᱷᱚᱱ ᱵᱟᱹᱧ ᱥᱟᱯᱷᱟ ᱟᱠᱟᱫ ᱛᱟᱦᱮᱱᱟ, ᱡᱟᱦᱟᱸ ᱛᱤᱥ ᱠᱷᱚᱱ ᱱᱚᱰᱮᱧ ᱦᱮᱡ ᱟᱠᱟᱱ ᱛᱟᱦᱮᱱᱟ, ᱛᱚ ᱢᱤᱫ ᱫᱷᱟᱣ ᱨᱮ ᱥᱟᱯᱷᱟ ᱦᱩᱭᱩᱜ ᱠᱟᱱᱟ᱾ ᱟᱨ ᱪᱮᱫ ᱯᱮ ᱪᱤᱠᱟᱹ ᱫᱟᱲᱮᱭᱟᱜᱼᱟ? ᱢᱤᱫᱴᱟᱝ ᱥᱚᱢᱚᱭ ᱛᱟᱦᱮᱸ ᱠᱟᱱ ᱛᱟᱦᱮᱱᱟ, ᱡᱚᱠᱷᱚᱱ ᱤᱧ ᱦᱳᱥᱴᱮᱞ ᱨᱮᱞᱤᱧ ᱛᱟᱦᱮᱱ ᱛᱟᱦᱮᱱᱟ ᱵᱟᱱᱟᱨ ᱵᱚᱭᱦᱟ, ᱛᱚ ᱵᱟᱱᱟ ᱦᱚᱲᱟᱜ ᱞᱩᱜᱽᱲᱤ ᱥᱟᱯᱷᱟ ᱦᱩᱭᱩᱜ ᱛᱟᱦᱮᱱᱟ᱾ ᱨᱳᱵᱵᱟᱨ ᱫᱚ ᱢᱟᱱᱮ ᱢᱤᱫ ᱵᱟᱞᱴᱤᱱ ᱜᱟᱱ ᱱᱚᱝᱠᱟᱱᱟᱜ ᱤᱫᱤ ᱢᱮ᱾ ᱱᱚᱣᱟ ᱫᱚ ᱜᱟᱢᱞᱟ ᱠᱟᱱᱟ, ᱢᱤᱫᱴᱟᱝ ᱵᱟᱞᱴᱤᱱ ᱛᱮ ᱥᱟᱨᱟᱯ ᱨᱮ ᱡᱚᱛᱚ ᱞᱩᱜᱽᱲᱤ ᱡᱚᱵᱮ ᱠᱟᱛᱮ ᱪᱟᱞᱟᱜ ᱢᱮ ᱟᱨ ᱥᱟᱯᱷᱟᱭ ᱢᱮ᱾ ᱛᱚ ᱵᱟᱱᱟᱨ ᱞᱩᱜᱽᱲᱤ ᱥᱟᱯᱷᱟ ᱦᱩᱭᱩᱜ ᱛᱟᱦᱮᱱ ᱛᱤᱧᱟ, ᱵᱟᱱᱟ ᱦᱚᱲᱟᱜ᱾ ᱛᱚ ᱟᱹᱰᱤ ᱢᱮᱦᱱᱚᱛ ᱨᱮᱭᱟᱜ ᱠᱟᱹᱢᱤ ᱠᱟᱱ ᱛᱟᱦᱮᱱᱟ ᱠᱤ ᱨᱳᱵᱵᱟᱨ ᱫᱚ ᱠᱷᱟᱹᱞᱤ ᱜᱟᱥᱟᱣ ᱨᱮᱭᱟᱜ ᱜᱮ ᱠᱟᱹᱢᱤ ᱛᱟᱦᱮᱱ ᱛᱟᱦᱮᱱᱟ᱾ ᱟᱨ ᱱᱤᱛᱚᱜ ᱴᱟᱭᱤᱢ ᱱᱚᱝᱠᱟ ᱠᱟᱱᱟ ᱠᱤ ᱠᱟᱹᱡ ᱛᱟᱞᱟᱝ ᱞᱩᱜᱽᱲᱤ ᱧᱟᱢ ᱞᱮᱠᱷᱟᱱ ᱜᱮ ᱟᱹᱲᱤᱥ ᱜᱮ ᱵᱩᱡᱷᱟᱹᱜᱼᱟ, ᱪᱤᱠᱟᱹᱛᱮ ᱰᱮᱞᱤ ᱜᱮ ᱵᱟᱹᱦᱩᱭ ᱥᱟᱯᱷᱟᱭᱟ, ᱚᱱᱟ ᱠᱚ ᱠᱷᱟᱹᱛᱤᱨ ᱛᱮ᱾ ᱛᱚ ᱟᱹᱰᱤ ᱫᱤᱱ ᱯᱚᱨᱮ ᱞᱩᱜᱽᱲᱤ ᱥᱟᱯᱷᱟ ᱦᱩᱭᱩᱜ ᱠᱟᱱᱟ, ᱠᱟᱹᱡ ᱟᱹᱲᱤᱥ ᱫᱷᱟᱨᱟ ᱜᱮ, ᱢᱟᱱᱮ ᱱᱚᱨᱢᱟᱞᱤ ᱭᱟ ᱯᱷᱤᱨ ᱟᱱᱰᱟᱨᱣᱮᱭᱟᱨ ᱭᱟ ᱯᱷᱤᱨ ᱯᱮᱱᱴ ᱵᱟᱱᱤᱭᱟᱱ ᱠᱚᱫᱚ ᱴᱷᱤᱠ ᱜᱮᱭᱟ, ᱞᱮᱠᱤᱱ ᱱᱚᱝᱠᱟ ᱥᱮᱬᱟ ᱥᱮᱬᱟ ᱞᱩᱜᱽᱲᱤ ᱡᱟ ᱯᱮᱱᱴ ᱡᱤᱱᱥ ᱠᱚ ᱥᱟᱯᱷᱟ ᱫᱚ ᱟᱹᱰᱤ ᱫᱤᱱ ᱯᱚᱨᱮ ᱥᱟᱯᱷᱟ ᱦᱩᱭᱩᱜ ᱠᱟᱱᱟ᱾ ᱛᱚ ᱴᱷᱤᱠ ᱜᱮᱭᱟ, ᱠᱟᱹᱡ ᱥᱟᱯᱷᱟ ᱵᱟᱲᱟ ᱦᱩᱭ ᱞᱮᱱ ᱜᱮ᱾ ᱵᱟᱨᱦᱮ ᱨᱮᱫᱚ ᱵᱟᱝ ᱛᱟᱥᱮ ᱦᱩᱭᱩᱜᱼᱟ, ᱪᱤᱠᱟᱹᱛᱮ ᱱᱚᱛᱮ ᱨᱮ ᱵᱮᱥᱤ ᱥᱤᱛᱩᱝ ᱦᱚᱸ ᱵᱟᱭ ᱥᱤᱛᱩᱝ ᱮᱫᱟ, ᱟᱨ ᱡᱩᱫᱤ ᱫᱟᱜ ᱠᱚ ᱦᱮᱡ ᱞᱮᱱᱠᱷᱟᱱ ᱫᱚ ᱚᱲᱟᱜ ᱵᱷᱤᱛᱤᱨ ᱨᱮᱜᱮ ᱛᱟᱥᱮ ᱦᱩᱭᱩᱜᱼᱟ, ᱪᱤᱠᱟᱹᱛᱮ ᱚᱸᱰᱮ ᱫᱚ ᱤᱧ ᱵᱩᱰᱷᱤ ᱢᱮᱱᱟᱭᱟ, ᱩᱱᱤ ᱤᱱᱟᱹᱠᱷᱟᱱᱮ ᱦᱟᱹᱨ ᱜᱚᱫ ᱠᱟᱜᱼᱟ᱾ ᱛᱚ ᱟᱹᱰᱤ ᱢᱩᱥᱠᱤᱞ ᱛᱮ ᱞᱩᱜᱽᱲᱤ ᱠᱚ ᱥᱟᱯᱷᱟ ᱦᱩᱭᱱᱟ᱾ ᱛᱚ ᱟᱨ ᱪᱮᱫ ᱤᱧ ᱞᱟᱹᱭᱟ ᱟᱯᱮᱭᱟ, ᱟᱹᱰᱤ ᱢᱩᱥᱠᱤᱞ ᱛᱮ ᱞᱩᱜᱽᱲᱤ ᱠᱚ ᱥᱟᱯᱷᱟ ᱵᱟᱲᱟ ᱦᱩᱭᱱᱟ, ᱡᱟ ᱩᱰᱟᱹᱝ ᱜᱮ ᱪᱷᱳᱴᱟ ᱠᱷᱟᱴᱟ ᱛᱟᱦᱮᱸ ᱠᱟᱱ ᱛᱟᱦᱮᱱᱟ᱾ ᱛᱚ ᱴᱷᱤᱠ ᱜᱮᱭᱟ, ᱱᱤᱛᱚᱜ ᱛᱩᱯᱩ ᱵᱟᱲᱟ ᱦᱩᱭ ᱞᱮᱱ ᱜᱮ, ᱤᱱᱟᱹ ᱯᱚᱨᱮ ᱟᱯᱮ ᱥᱟᱶᱛᱮ ᱧᱟᱯᱟᱢ ᱠᱟᱱᱟ ᱢᱤᱫ ᱜᱷᱟᱹᱲᱤᱡ ᱯᱚᱨᱮ ᱜᱮ ᱦᱟᱸᱜ᱾ ᱪᱚᱞᱚ ᱛᱚ ᱯᱷᱤᱨ᱾